ᱫᱟᱲᱮ ᱠᱚ ᱱᱟᱦᱟᱜ ᱪᱟᱵᱟ ᱞᱮᱱᱠᱷᱟᱱ ᱫᱚ ᱢᱤᱛᱟᱹᱧ ᱠᱟᱱᱟ, "ᱟᱞᱵᱚᱢ ᱨᱮ ᱦᱤᱨᱳᱜ ᱢᱮ", ᱚᱱᱠᱟᱧ ᱠᱟᱱᱟᱭ᱾ ᱟᱨ ᱯᱩᱨᱟᱹ ᱱᱟᱦᱟᱜ ᱮᱢ ᱦᱟᱲᱟᱢ ᱩᱛᱟᱹᱨ ᱞᱮᱱᱠᱷᱟᱱ ᱫᱚ ᱵᱷᱤᱞᱤᱭᱟᱱ ᱠᱚ ᱱᱟᱦᱟᱜ ᱨᱳᱞ ᱢᱮ ᱚᱱᱠᱟᱧ ᱠᱟᱱᱟ᱾ ᱟᱨ ᱦᱚᱲ ᱦᱚᱸ ᱦᱮᱸᱫᱮ ᱫᱷᱟᱨᱟ ᱧᱚᱜ ᱜᱮᱭᱟ ᱪᱮ, ᱱᱟᱥᱮᱱᱟᱜ ᱚᱱᱟ ᱯᱷᱮᱥ ᱣᱟᱥ ᱛᱮ ᱮᱥᱮᱞ ᱧᱚᱜ ᱦᱚᱪᱚᱭ ᱠᱟᱱᱟ ᱱᱟᱦᱟᱜ ᱞᱤᱧ᱾ ᱟᱨ ᱦᱮᱡ ᱯᱚᱜᱽᱵᱟ ᱥᱴᱟᱭᱤᱞ ᱞᱤᱧ ᱢᱩᱰᱨᱟᱹᱭ ᱠᱟᱱᱟ ᱛᱟᱦᱮᱸᱫ, ᱟᱫᱚ ᱥᱟᱦᱨᱩᱠᱷ ᱠᱷᱟᱱ ᱞᱮᱠᱟ ᱠᱚ ᱢᱩᱰᱨᱟᱹ ᱠᱟᱫᱮᱭᱟ᱾ ᱥᱟᱱᱟᱢ ᱠᱚᱜᱮ ᱡᱚᱦᱟᱨ ᱛᱟᱵᱚᱱ, ᱛᱮᱦᱮᱧᱟᱜ ᱵᱷᱤᱰᱤᱭᱳ ᱨᱮ ᱡᱚᱛᱚ ᱠᱚ ᱟᱨᱦᱚᱸ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱤᱧ ᱢᱟ ᱱᱟᱦᱟᱜ ᱤᱧ ᱛᱟᱦᱮᱸ ᱠᱟᱱᱟ ᱡᱷᱟᱲᱠᱷᱚᱸᱰ ᱫᱤᱥᱚᱢ ᱢᱟᱠᱚ ᱟᱹᱛᱩ ᱨᱮ᱾ ᱟᱨ ᱱᱚᱣᱟ ᱡᱟᱦᱟᱸ ᱚᱲᱟᱜ ᱠᱟᱱᱟ ᱱᱟᱦᱟᱜ, ᱱᱚᱣᱟ ᱫᱚ ᱠᱤᱝᱯᱷᱤᱥᱚᱨ ᱫᱟᱫᱟ ᱛᱮᱠᱚ ᱚᱲᱟᱜ ᱠᱟᱱᱟ ᱱᱟᱦᱟᱜ ᱱᱚᱣᱟ ᱫᱚ᱾ ᱟᱨ ᱱᱚᱰᱮ ᱜᱮ ᱱᱟᱦᱟᱜ ᱵᱟᱥᱟᱭᱮᱱᱟᱹᱧ᱾ ᱟᱨ ᱯᱷᱟᱥᱴ ᱴᱟᱭᱤᱢ ᱱᱟᱦᱟᱜ ᱱᱚᱰᱮ ᱵᱟᱥᱟ ᱦᱩᱭᱩᱜ ᱠᱟᱱᱟ᱾ ᱟᱨ ᱱᱤᱛᱚᱜ ᱫᱚ ᱱᱟᱦᱟᱜ ᱥᱮᱱ ᱦᱩᱭᱩᱜᱼᱟ ᱱᱟᱦᱟᱜ ᱨᱚᱧᱡᱤᱛ ᱵᱚᱠᱚᱧ ᱥᱟᱞᱟᱜ ᱱᱟᱦᱟᱜ᱾ ᱟᱨ ᱨᱚᱧᱡᱤᱛ ᱵᱚᱠᱚᱧ ᱛᱮᱠᱚ ᱟᱹᱛᱩ ᱦᱚᱸ ᱱᱚᱣᱟ ᱢᱟᱠᱚ ᱜᱮ ᱱᱟᱦᱟᱜ᱾ ᱟᱫᱚ ᱤᱫᱤ ᱧᱚᱜᱤᱧ ᱠᱟᱱᱟ ᱟᱠᱚ ᱚᱲᱟᱜ ᱥᱮᱫ ᱱᱟᱦᱟᱜ᱾ ᱟᱨ ᱛᱮᱦᱮᱧ ᱦᱚᱸ ᱱᱟᱦᱟᱜ ᱛᱟᱦᱮᱸ ᱦᱩᱭᱩᱜᱼᱟ ᱯᱟᱞᱮᱫ, ᱡᱟᱦᱟᱸᱧ ᱵᱩᱡᱷᱟᱹᱣᱮᱫᱼᱟ, ᱪᱮᱫᱟᱜ ᱥᱮ ᱜᱟᱯᱟ ᱟᱨᱦᱚᱸ ᱵᱚᱞ ᱮᱱᱮᱡ ᱥᱮᱱ ᱢᱮᱱᱟᱜᱼᱟ ᱪᱮ ᱦᱟᱱᱟ ᱯᱩᱨᱱᱟᱯᱟᱱᱤ ᱵᱟᱹᱨᱯᱟᱫᱟ ᱥᱮᱫ᱾ ᱟᱫᱚ ᱛᱮᱦᱮᱧ ᱫᱚ ᱱᱟᱦᱟᱜ ᱛᱟᱦᱮᱸ ᱦᱩᱭᱩᱜᱼᱟ ᱟᱨ ᱜᱟᱯᱟ ᱥᱮᱛᱟᱜ ᱱᱟᱦᱟᱜ ᱞᱮ ᱚᱰᱚᱠᱚᱜᱼᱟ ᱱᱚᱰᱮ ᱠᱷᱚᱱᱟᱜ ᱜᱮ ᱱᱟᱦᱟᱜ ᱰᱟᱭᱨᱮᱠᱴ᱾ ᱫᱟᱫᱟ ᱫᱚ ᱱᱟᱦᱟᱜ ᱩᱴᱷᱟᱹᱜᱼᱟ ᱱᱟᱦᱟᱜ ᱱᱤᱛᱚᱜ ᱫᱚ ᱦᱟᱸᱰᱮ ᱪᱟᱭᱵᱟᱥᱟ᱾ ᱟᱨ ᱪᱟᱭᱵᱟᱥᱟ ᱨᱮᱜᱮ ᱱᱟᱦᱟᱜ ᱡᱚᱵᱮᱜᱼᱟ ᱪᱮ᱾ ᱟᱨ ᱱᱚᱰᱮ ᱚᱲᱟᱜ ᱨᱮᱫᱚ ᱟᱭᱳ ᱟᱨ ᱵᱟᱵᱟ ᱥᱩᱢᱩᱝ ᱜᱮᱠᱤᱱ ᱛᱟᱦᱮᱱᱟ᱾ ᱟᱨ ᱦᱟᱸᱰᱮ ᱫᱟᱫᱟ ᱦᱚᱸ ᱪᱟᱭᱵᱟᱥᱟ ᱨᱮ ᱡᱚᱵᱮᱫ ᱠᱷᱟᱱ ᱮᱱᱛᱮ ᱨᱮᱜᱮ ᱛᱟᱦᱮᱱ ᱠᱟᱱᱟ ᱱᱩᱭ ᱦᱚᱸ᱾ ᱟᱨ ᱱᱤᱛᱚᱜ ᱱᱟᱦᱟᱜ ᱮ ᱥᱮᱱᱚᱜᱼᱟ, ᱪᱟᱭᱵᱟᱥᱟ ᱥᱮᱫ ᱮ ᱥᱮᱱᱚᱜᱼᱟ᱾ ᱟᱨᱦᱚᱸ ᱱᱟᱦᱟᱜ ᱜᱟᱯᱟ ᱫᱚ ᱱᱟᱦᱟᱜ ᱮᱢ ᱦᱤᱡᱩᱜᱼᱟ ᱪᱮ? ᱦᱳᱭ, ᱦᱤᱡᱩᱜᱼᱟ᱾ ᱦᱳᱭ᱾ ᱫᱟᱬᱟ ᱵᱟᱲᱟᱭ ᱵᱤᱱ ᱱᱚᱣᱟ ᱢᱟᱠᱚ ᱟᱹᱛᱩ ᱠᱚ ᱱᱚᱣᱟ᱾ ᱦᱳᱭ᱾ ᱨᱟᱡᱩ ᱠᱚ ᱜᱚᱴᱟ ᱱᱚᱣᱟ ᱠᱚᱨᱮ ᱧᱮᱞ ᱵᱤᱱ ᱪᱮᱫ ᱞᱮᱠᱟ, ᱪᱮᱫ ᱞᱮᱠᱟ ᱫᱚ ᱵᱟᱝᱟ᱾ ᱥᱮ ᱵᱟᱝᱟ? ᱦᱳᱭ, ᱦᱳᱭ, ᱧᱮᱞ ᱧᱚᱜ ᱦᱩᱭᱩᱜᱼᱟ ᱛᱮᱦᱮᱧ ᱡᱷᱟᱲᱠᱷᱚᱸᱰ ᱫᱤᱥᱚᱢ ᱟᱯᱮ᱾ ᱵᱮᱥ ᱚᱠᱚᱡ ᱦᱟᱱᱛᱮ ᱱᱟᱛᱮ ᱡᱚᱢ ᱧᱩ ᱵᱟᱲᱟ ᱠᱟᱛᱮ ᱜᱟᱰᱟ ᱠᱚ ᱥᱮ ᱦᱟᱱᱛᱮ ᱵᱟᱹᱫᱽ ᱠᱚ ᱥᱮᱫ ᱫᱟᱬᱟ ᱵᱟᱲᱟ᱾ ᱟᱫᱚ ᱨᱚᱧᱡᱤᱛ ᱵᱚᱠᱚᱧ ᱜᱮ ᱱᱟᱦᱟᱜ ᱚᱠᱟᱛᱮ ᱤᱫᱤ ᱧᱚᱜᱤᱧ ᱠᱟᱱᱟ ᱛᱮᱦᱮᱧ ᱫᱟᱬᱟ ᱵᱟᱲᱟ᱾ ᱨᱚᱧᱡᱤᱛ, ᱦᱳᱭ, ᱟᱢ ᱢᱟ ᱱᱟᱦᱟᱜ ᱵᱟᱢ ᱛᱟᱦᱮᱱ ᱠᱟᱱᱟ, ᱟᱫᱚ ᱨᱚᱧᱡᱤᱛ ᱵᱚᱠᱚᱧ ᱴᱷᱮᱱ ᱜᱮ ᱱᱟᱦᱟᱜ ᱛᱟᱦᱮᱸ ᱦᱩᱭᱩᱜᱼᱟ ᱛᱮᱦᱮᱧ ᱢᱟ᱾ ᱱᱚᱣᱟ ᱠᱚᱨᱮ ᱫᱟᱬᱟ ᱵᱟᱲᱟ ᱦᱟᱛᱟᱲ ᱵᱤᱱ, ᱤᱥᱠᱮ ᱵᱟᱫ ᱧᱮᱞᱮᱫ ᱟᱹᱧ ᱱᱟᱦᱟᱜ ᱫᱷᱤᱱᱟᱹᱝ ᱡᱩᱫᱤ ᱥᱚᱢᱚᱭ ᱧᱟᱢ ᱠᱷᱟᱱ ᱦᱤᱡᱩᱜ ᱟᱹᱧ᱾ ᱦᱳᱭ, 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 ᱦᱳᱭ᱾ ᱫᱟᱠᱟ ᱠᱚ ᱡᱚᱢ ᱵᱟᱲᱟ, ᱧᱩ ᱵᱟᱲᱟ ᱠᱟᱛᱮᱫ ᱮᱠᱫᱚᱢ ᱟᱨᱟᱢ ᱠᱟᱜ ᱵᱤᱱ᱾ ᱦᱳᱭ, ᱦᱳᱭ᱾ ᱢᱚᱭᱫᱟᱱ ᱥᱮᱫ ᱪᱟᱞᱟᱜ ᱵᱤᱱ, ᱟᱨᱚ ᱠᱟᱹᱡ ᱯᱨᱮᱠᱴᱤᱥ ᱧᱚᱜ ᱵᱤᱱ᱾ ᱢᱚᱭᱫᱟᱱ ᱥᱮᱫ᱾ ᱴᱷᱤᱠ ᱜᱮᱭᱟ, ᱱᱤᱛᱚᱜ ᱨᱚᱧᱡᱤᱛ ᱜᱮ ᱱᱟᱦᱟᱜ ᱱᱚᱰᱮ ᱢᱟ, ᱟᱠᱚ ᱢᱟᱱᱮ ᱚᱠᱟ ᱠᱚᱛᱮ ᱱᱟᱦᱟᱜ ᱤᱫᱤᱧ ᱠᱟᱱᱟ, ᱨᱚᱧᱡᱤᱛ ᱜᱮ ᱱᱟᱦᱟᱜ᱾ ᱦᱳᱭ, ᱱᱚᱣᱟ ᱠᱚᱨᱮ ᱧᱮᱞ ᱵᱟᱲᱟᱭ ᱵᱤᱱ᱾ ᱦᱳᱭ᱾ ᱟᱹᱛᱩ ᱫᱤᱥᱚᱢ ᱠᱚ᱾ ᱦᱳᱭ, ᱦᱳᱭ᱾ ᱦᱟᱱᱛᱮ ᱱᱟᱛᱮ᱾ ᱦᱳᱭ᱾ ᱟᱵᱚ ᱢᱟ ᱱᱚᱰᱮ ᱦᱚᱞᱫᱤ ᱯᱩᱠᱩᱨ ᱦᱟᱴ ᱜᱮ᱾ ᱥᱮ ᱵᱟᱝᱟ? ᱦᱳᱭ, ᱦᱳᱭ᱾ ᱚᱱᱛᱮ ᱠᱷᱚᱱᱟᱜ ᱫᱟᱬᱟ ᱟᱹᱜᱩ ᱵᱤᱱ᱾ ᱦᱳᱭ᱾ ᱱᱚᱰᱮ ᱫᱚ ᱥᱩᱨ ᱜᱮᱭᱟ ᱪᱮ ᱦᱚᱞᱫᱤ ᱯᱩᱠᱩᱨ ᱢᱟ? ᱦᱮᱸ, ᱥᱩᱨ ᱫᱷᱟᱨᱟ ᱜᱮ᱾ ᱟᱪᱪᱷᱟ᱾ ᱱᱚᱰᱮ ᱠᱷᱚᱱᱟᱜ 5 ᱠᱤᱞᱳᱢᱤᱴᱟᱨ᱾ ᱚ, ᱟᱨ ᱱᱚᱰᱮ ᱠᱷᱚᱱᱟᱜ ᱴᱟᱴᱟ ᱡᱟᱢᱥᱮᱫᱽᱯᱩᱨ ᱫᱚ ᱛᱤᱱᱟᱹᱜ ᱠᱤᱞᱳᱢᱤᱴᱟᱨ? ᱱᱚᱰᱮ ᱠᱷᱚᱱᱟᱜ ᱫᱚ ᱛᱤᱱᱟᱹᱜ ᱦᱩᱭᱩᱜᱼᱟ? ᱟᱢᱟᱜ 40 ᱠᱤᱞᱳᱢᱤᱴᱟᱨ᱾ 40 ᱠᱤᱞᱳᱢᱤᱴᱟᱨ, ᱚ ᱦᱚᱸ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ ᱛᱚᱵᱮ ᱱᱟᱦᱟᱜ᱾ ᱦᱳᱭ, ᱦᱳᱭ, ᱦᱳᱭ᱾ ᱟᱨ ᱨᱚᱧᱡᱤᱛ ᱵᱚᱠᱚᱧ ᱜᱮ᱾ ᱫᱮᱞᱟ ᱛᱚᱵᱮ᱾ ᱦᱮᱸ? ᱫᱮᱞᱟ, ᱪᱟᱞᱟᱣ ᱞᱮᱱ ᱜᱮᱞᱟᱝ᱾ ᱴᱷᱤᱠ ᱜᱮᱭᱟ᱾ ᱟᱨ ᱨᱚᱧᱡᱤᱛ ᱵᱚᱠᱚᱧ ᱦᱚᱞᱟᱭ ᱢᱤᱛᱟᱹᱧ ᱠᱟᱱᱟ, "ᱵᱞᱚᱜ ᱵᱷᱤᱰᱤᱭᱳ ᱫᱤᱱ ᱜᱮᱢ ᱵᱮᱱᱟᱣᱮᱫᱼᱟ ᱟᱨ ᱵᱚᱞ ᱠᱚᱦᱚᱸᱢ ᱮᱱᱮᱡ ᱠᱟᱱᱟ", ᱢᱤᱛᱟᱹᱧ ᱠᱟᱱᱟ᱾ ᱟᱫᱚ ᱢᱤᱛᱟᱹᱧ ᱠᱟᱱᱟ, ᱵᱚᱭᱚᱥ ᱠᱚ ᱪᱟᱵᱟ ᱞᱮᱱᱠᱷᱟᱱ ᱦᱟᱸᱜ, ᱢᱟᱱᱮ ᱵᱚᱞ ᱮᱱᱮᱡ ᱠᱚ ᱦᱟᱸᱜ ᱪᱟᱵᱟ ᱧᱚᱜ ᱞᱮᱱᱠᱷᱟᱱ, ᱱᱤᱛᱚᱜ ᱢᱟ ᱠᱚᱲᱟ ᱵᱮᱲᱟ ᱪᱮ ᱫᱟᱲᱮ ᱜᱮ ᱥᱟᱨᱥᱟᱜ ᱠᱟᱱᱟ, ᱱᱤᱛᱚᱜ ᱢᱟ ᱵᱚᱞ ᱢᱟᱵᱚ ᱮᱱᱮᱡ ᱫᱟᱲᱮᱭᱟᱜ ᱜᱮᱭᱟ᱾ ᱟᱫᱚ ᱫᱟᱲᱮ ᱠᱚ ᱱᱟᱦᱟᱜ ᱪᱟᱵᱟ ᱞᱮᱱᱠᱷᱟᱱ ᱫᱚ ᱢᱤᱛᱟᱹᱧ ᱠᱟᱱᱟ, ᱟᱞᱵᱚᱢ ᱨᱮ ᱦᱤᱨᱳᱜ ᱢᱮ, ᱚᱱᱠᱟᱧ ᱠᱟᱱᱟᱭ᱾ ᱟᱨ ᱯᱩᱨᱟᱹ ᱱᱟᱦᱟᱜ ᱮᱢ ᱦᱟᱲᱟᱢ ᱩᱛᱟᱹᱨ ᱞᱮᱱᱠᱷᱟᱱ ᱫᱚ ᱵᱷᱤᱞᱤᱭᱟᱱ ᱠᱚ ᱱᱟᱦᱟᱜ ᱨᱳᱞ ᱢᱮ, ᱚᱱᱠᱟᱧ ᱠᱟᱱᱟᱭ᱾ ᱟᱫᱚ ᱟᱨ ᱱᱚᱣᱟ ᱫᱚ ᱱᱟᱦᱟᱜ ᱠᱤᱝ ᱯᱷᱤᱥᱚᱨ ᱫᱟᱫᱟ ᱛᱟᱠᱚ ᱚᱲᱟᱜ, ᱱᱚᱣᱟ ᱫᱚ ᱠᱩᱞᱦᱤ ᱯᱟᱥᱴᱟ ᱥᱮᱫ ᱠᱷᱚᱱᱟᱜ ᱱᱚᱣᱟ ᱫᱚ᱾ ᱟᱨ ᱱᱚᱣᱟ ᱜᱟᱹᱰᱤ ᱫᱚ ᱦᱩᱭᱩᱜ ᱠᱟᱱᱟ ᱨᱚᱧᱡᱤᱛ ᱢᱟᱨᱰᱤᱭᱟᱜ ᱭᱟᱢᱟᱦᱟ, ᱟᱹᱰᱤ ᱥᱮᱫᱟᱭ ᱜᱟᱹᱰᱤ ᱠᱟᱱᱟ᱾ ᱟᱨ ᱱᱚᱣᱟ ᱜᱟᱹᱰᱤ ᱛᱮᱜᱮ ᱱᱟᱦᱟᱜ ᱛᱮᱦᱮᱧ ᱫᱚ ᱟᱥᱮᱱ ᱧᱚᱜᱤᱧᱟ᱾ ᱟᱨ ᱱᱚᱜᱼᱚᱭ ᱱᱚᱝᱠᱟ ᱱᱟᱦᱟᱜ ᱢᱟᱠᱚ ᱟᱹᱛᱩ ᱫᱚ᱾ ᱱᱚᱱᱛᱮ ᱫᱚ ᱞᱟᱛᱟᱨ ᱴᱚᱞᱟ ᱪᱮ ᱱᱚᱛᱮ ᱫᱚ? ᱦᱳᱭ᱾ ᱟᱨ ᱱᱚᱛᱮ ᱫᱚ ᱪᱮᱛᱟᱱ ᱴᱚᱞᱟ ᱠᱟᱱᱟ ᱦᱟᱸᱜ᱾ ᱚ, ᱱᱚᱣᱟ ᱫᱚ ᱟᱠᱷᱲᱟ ᱴᱚᱞᱟ᱾ ᱟᱨ ᱱᱚᱛᱮ ᱦᱚᱸ ᱟᱹᱰᱤ ᱢᱟᱨᱟᱝ ᱟᱹᱛᱩ ᱠᱟᱱᱟ ᱱᱚᱣᱟ ᱢᱟᱠᱚ ᱟᱹᱛᱩ ᱦᱚᱸ᱾ ᱟᱨ ᱱᱤᱛᱚᱜ ᱫᱚ ᱱᱟᱦᱟᱜ ᱨᱚᱧᱡᱤᱛ ᱢᱟᱨᱰᱤ ᱟᱹᱜᱩ ᱟᱠᱟᱫᱤᱧᱟ ᱱᱚᱰᱮ ᱟᱠᱚ ᱟᱹᱛᱩ ᱜᱚᱰᱟ ᱱᱟᱦᱟᱜ᱾ ᱟᱨ ᱱᱚᱰᱮ ᱜᱮ ᱱᱟᱦᱟᱜ ᱯᱨᱮᱠᱴᱤᱥ ᱵᱟᱲᱟᱭᱮᱫᱼᱟ᱾ ᱟᱨ ᱤᱧ ᱢᱟ ᱱᱟᱦᱟᱜ ᱦᱚᱞᱟ ᱟᱹᱭᱩᱵ ᱢᱟ ᱟᱞᱮ ᱢᱟ ᱡᱚᱜᱚᱱᱱᱟᱛᱷᱯᱩᱨ ᱵᱚᱞ ᱮᱱᱮᱡ ᱞᱮ ᱥᱮᱱ ᱞᱮᱱᱟ, ᱮᱱᱠᱷᱟᱱ ᱠᱤᱝ ᱯᱷᱤᱥᱚᱨ ᱫᱟᱫᱟ ᱛᱟᱠᱚ ᱚᱲᱟᱜ ᱨᱮᱜᱮ ᱵᱟᱥᱟ ᱦᱩᱭᱱᱟ᱾ ᱟᱨ ᱛᱮᱦᱮᱧ ᱫᱚ ᱱᱟᱦᱟᱜ ᱨᱚᱧᱡᱤᱛ ᱢᱟᱨᱰᱤ ᱛᱟᱠᱚ ᱚᱲᱟᱜ ᱨᱮᱜᱮ ᱱᱟᱦᱟᱜ ᱵᱟᱥᱟ ᱦᱩᱭᱩᱜᱼᱟ᱾ ᱟᱨ ᱜᱟᱯᱟ ᱥᱮᱛᱟᱜ ᱱᱟᱦᱟᱜ ᱞᱮ ᱚᱰᱚᱠᱚᱜᱼᱟ ᱯᱩᱨᱱᱟᱯᱟᱱᱤ ᱵᱚᱞ ᱮᱱᱮᱡ ᱵᱟᱹᱨᱯᱟᱫᱟ ᱥᱮᱫ᱾ ᱟᱨ ᱱᱮ ᱱᱚᱰᱮ ᱜᱮ ᱨᱚᱧᱡᱤᱛ ᱢᱟᱨᱰᱤ ᱯᱨᱮᱠᱴᱤᱥᱟ, ᱱᱚᱜᱼᱚᱭ ᱛᱟᱠᱚ ᱱᱟᱦᱟᱜ ᱜᱚᱰᱟ᱾ ᱟᱨ ᱨᱚᱧᱡᱤᱛ ᱢᱟᱨᱰᱤ ᱵᱚᱠᱚᱧ, ᱟᱨ ᱱᱚᱣᱟ ᱜᱚᱰᱟ ᱨᱮ ᱛᱤᱥ ᱴᱩᱨᱱᱟᱢᱮᱱᱴ ᱠᱚ ᱦᱩᱭ ᱧᱚᱜᱚᱜ ᱠᱟᱱᱟ, ᱠᱤᱪᱷᱩ ᱞᱟᱹᱭ ᱧᱚᱜ ᱠᱚᱢᱮ᱾ ᱦᱩᱭᱩᱜᱼᱟ ᱱᱟᱦᱟᱜ ᱯᱷᱮᱵᱽᱨᱩᱣᱟᱨᱤ 10-11 ᱦᱩᱭᱩᱜᱼᱟ᱾ ᱯᱷᱮᱵᱽᱨᱩᱣᱟᱨᱤ 10-11᱾ ᱟᱨ ᱯᱨᱟᱭᱤᱡᱽ ᱠᱚ ᱪᱮᱫ ᱞᱮᱠᱟ ᱯᱮ ᱫᱚᱦᱚ ᱟᱠᱟᱜᱼᱟ? ᱯᱨᱟᱭᱤᱡᱽ ᱫᱚ ᱠᱷᱟᱹᱥᱤ ᱯᱞᱟᱥ 20,000᱾ ᱚ ᱦᱚᱸ, ᱴᱷᱤᱠ ᱜᱮᱭᱟ ᱛᱚ᱾ ᱱᱮᱣᱛᱟ ᱧᱚᱜ ᱠᱚᱢᱮ ᱱᱚᱣᱟ ᱵᱷᱤᱰᱤᱭᱳ ᱢᱟᱫᱽᱫᱷᱚᱢ ᱛᱮᱜᱮ, ᱥᱮᱴᱮᱨᱚᱜ ᱯᱮ ᱥᱟᱱᱟᱢ ᱠᱚᱜᱮ᱾ ᱦᱳᱭ᱾ ᱥᱟᱱᱟᱢ ᱠᱚᱜᱮ ᱥᱮᱴᱮᱨᱚᱜ ᱢᱟ 10-11 ᱯᱷᱮᱵᱽᱨᱩᱣᱟᱨᱤ᱾ ᱟᱨ ᱴᱷᱤᱠ ᱜᱮᱭᱟ ᱛᱚᱵᱮ, ᱟᱨ ᱯᱨᱮᱠᱴᱤᱥ ᱵᱷᱟᱜᱟᱣ ᱦᱩᱭ ᱠᱟᱱ ᱛᱚ? ᱟᱨ ᱱᱤᱛᱚᱜ ᱫᱚ ᱱᱟᱦᱟᱜ ᱥᱮᱱ ᱦᱩᱭᱩᱜᱼᱟ ᱨᱚᱧᱡᱤᱛ ᱢᱟᱨᱰᱤ ᱛᱟᱠᱚ ᱚᱲᱟᱜ ᱱᱟᱦᱟᱜ ᱱᱤᱛᱚᱜ ᱫᱚ᱾ ᱟᱨ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱱᱟᱦᱟᱜ ᱛᱟᱦᱮᱸ ᱠᱚᱜ ᱯᱮ, ᱟᱨ ᱨᱚᱧᱡᱤᱛ ᱢᱟᱨᱰᱤ ᱛᱟᱠᱚ ᱚᱲᱟᱜ ᱠᱚᱧ ᱫᱮᱠᱷᱟᱣ ᱧᱚᱜ ᱟᱯᱮᱭᱟ ᱱᱟᱦᱟᱜ᱾ ᱟᱨ ᱱᱚᱜᱼᱚᱭ ᱱᱟᱦᱟᱜ ᱡᱤᱞᱤᱧ ᱯᱩᱸᱰ ᱚᱲᱟᱜ ᱡᱟᱦᱟᱸ ᱵᱚ ᱧᱮᱞᱮᱜᱼᱟ, ᱱᱚᱣᱟ ᱫᱚ ᱦᱩᱭᱩᱜ ᱠᱟᱱᱟ ᱨᱚᱧᱡᱤᱛ ᱢᱟᱨᱰᱤ ᱛᱟᱠᱚ ᱚᱲᱟᱜ ᱱᱟᱦᱟᱜ᱾ ᱟᱨ ᱱᱚᱜᱼᱚᱭ ᱱᱚᱝᱠᱟ ᱛᱟᱠᱚ ᱱᱟᱦᱟᱜ ᱠᱩᱞᱦᱤ ᱫᱚ᱾ ᱟᱨ ᱱᱚᱜᱼᱚᱭ ᱱᱚᱝᱠᱟ ᱛᱮ ᱱᱟᱦᱟᱜ ᱠᱚ ᱚᱰᱚᱠ ᱵᱚᱞᱚᱱᱟ ᱨᱚᱧᱡᱤᱛ ᱛᱟᱠᱚ ᱫᱚ᱾ ᱟᱨ ᱱᱚᱜᱼᱚᱭ ᱛᱟᱠᱚ ᱱᱟᱦᱟᱜ ᱨᱟᱪᱟ ᱱᱚᱣᱟ ᱫᱚ᱾ ᱟᱨ ᱱᱩᱭ ᱫᱚ ᱱᱟᱦᱟᱜ ᱵᱟᱵᱟ ᱠᱟᱱᱟᱭ, ᱨᱚᱧᱡᱤᱛ ᱟᱡ ᱵᱟᱵᱟ ᱠᱟᱱᱟᱭ᱾ ᱨᱚᱧᱡᱤᱛᱟᱜ ᱨᱩᱢ ᱫᱚ ᱱᱚᱜᱼᱚᱭ ᱱᱚᱰᱮ ᱱᱟᱦᱟᱜ᱾ ᱨᱚᱧᱡᱤᱛᱟᱜ ᱨᱩᱢ ᱫᱚ ᱱᱚᱜᱼᱚᱭ ᱛᱟᱨᱟᱝ᱾ ᱟᱹᱰᱤ ᱛᱟᱡᱟ ᱨᱩᱢ ᱵᱮᱱᱟᱣ ᱠᱟᱜᱼᱟᱭ᱾ ᱟᱨ ᱱᱤᱛᱚᱜ ᱞᱟᱭᱤᱱ ᱵᱟᱹᱪᱩᱜᱼᱟ ᱪᱮ, ᱧᱩᱛ ᱫᱷᱟᱨᱟ ᱜᱮᱭᱟ᱾ ᱟᱨ ᱱᱚᱜᱼᱚᱭ ᱱᱚᱝᱠᱟ ᱛᱟᱠᱚ ᱱᱟᱦᱟᱜ ᱯᱷᱮᱢᱮᱞᱤ᱾ ᱟᱨ ᱩᱱᱤ ᱫᱚ ᱱᱟᱦᱟᱜ ᱨᱚᱧᱡᱤᱛ ᱠᱷᱚᱱᱟᱜ ᱦᱩᱰᱤᱧ ᱵᱤᱴᱤ ᱠᱟᱱᱟᱭ, ᱟᱨ ᱵᱟᱵᱟ ᱫᱚ ᱜᱤᱛᱤᱡ ᱟᱠᱟᱱᱟᱭ, ᱨᱚᱧᱡᱤᱛ ᱟᱡ ᱵᱟᱵᱟ᱾ ᱟᱨ ᱱᱚᱰᱮ ᱜᱮ ᱱᱟᱦᱟᱜ ᱟᱠᱚᱣᱟᱜ ᱯᱷᱮᱢᱮᱞᱤ ᱫᱚ ᱱᱚᱜᱼᱚᱭ ᱱᱚᱝᱠᱟ᱾ ᱟᱨ ᱱᱩᱭ ᱫᱚ ᱱᱟᱦᱟᱜ ᱨᱚᱧᱡᱤᱛ ᱟᱡ ᱟᱭᱳ ᱠᱟᱱᱟᱭ ᱱᱩᱭ ᱫᱚ᱾ ᱤᱭᱳ, ᱠᱚᱭᱚᱜ ᱧᱚᱜ ᱢᱮ᱾ ᱚ, ᱴᱷᱤᱠ ᱜᱮᱭᱟ ᱢᱟ᱾ ᱨᱚᱧᱡᱤᱛ ᱟᱡ ᱟᱭᱳ ᱠᱟᱱᱟ ᱱᱟᱦᱟᱜ ᱱᱩᱭ ᱫᱚ᱾ ᱟᱨ ᱱᱚᱜᱼᱚᱭ ᱱᱚᱰᱮ ᱠᱚ ᱠᱷᱟᱹᱨᱟᱹᱭ ᱠᱟᱜᱼᱟ, ᱱᱚᱜᱼᱚᱭ ᱱᱚᱝᱠᱟ᱾ ᱟᱨ ᱱᱤᱛᱚᱜ ᱫᱚ ᱱᱟᱦᱟᱜ ᱵᱟᱲᱜᱮ ᱥᱮᱫ ᱠᱟᱱᱟ᱾ ᱟᱨ ᱵᱚᱠᱚᱧ, ᱱᱚᱣᱟ ᱠᱚᱫᱚ ᱪᱮᱫ ᱵᱮᱥᱴ ᱯᱞᱮᱭᱟᱨ ᱥᱟᱭᱠᱮᱞ ᱠᱟᱱᱟ ᱱᱚᱣᱟ ᱫᱚ? ᱦᱳᱭ᱾ ᱟᱨ ᱫᱚᱦᱚ ᱜᱮᱢ ᱫᱚᱦᱚ ᱜᱤᱰᱤ ᱟᱠᱟᱫᱼᱟ ᱪᱮ ᱞᱟᱜᱟ ᱵᱟᱲᱟᱭᱮᱫ ᱟᱢ? ᱞᱟᱜᱟ ᱵᱟᱲᱟᱭᱟᱠᱚ ᱤᱧ᱾ ᱟᱨ ᱵᱟᱠᱷᱟᱱ ᱡᱟᱦᱟᱸᱭ ᱜᱮ ᱦᱟᱹᱴᱤᱧ ᱟᱠᱚ ᱢᱮ᱾ ᱟᱨ ᱚᱱᱟ ᱠᱚᱦᱚᱸ᱾ ᱚ ᱦᱚᱸ᱾ ᱡᱚᱛᱚ᱾ ᱱᱚᱣᱟ ᱫᱚ ᱤᱧ ᱤᱭᱟᱹ ᱫᱷᱟᱨᱟ ᱜᱮᱭᱟ ᱥᱮ, ᱦᱤᱨᱳ ᱫᱷᱟᱨᱟ ᱧᱚᱜ ᱜᱮᱭᱟ, ᱮᱱᱠᱷᱟᱱ ᱱᱚᱣᱟ ᱫᱚ ᱫᱚᱦᱚ ᱧᱚᱜ ᱟᱠᱟᱫ ᱚᱲᱟᱜ ᱵᱷᱤᱛᱟᱹᱨ ᱨᱮ ᱡᱚᱛᱚᱱ ᱫᱷᱟᱨᱟ ᱵᱟᱪᱮ᱾ ᱦᱳᱭ ᱛᱚ᱾ ᱟᱨ ᱱᱤᱛᱚᱜ ᱫᱚ ᱱᱟᱦᱟᱜ ᱨᱚᱧᱡᱤᱛ ᱢᱟᱨᱰᱤᱭᱟᱜ ᱨᱩᱢ ᱨᱮ ᱢᱤᱱᱟᱹᱧᱟ ᱟᱨ ᱫᱟᱠᱟ ᱞᱤᱧ ᱡᱚᱢᱮᱜᱼᱟ ᱱᱤᱛᱚᱜ ᱫᱚ᱾ ᱟᱨ ᱨᱩᱢ ᱠᱚᱦᱚᱸ ᱟᱹᱰᱤ ᱛᱟᱡᱟᱭ ᱵᱮᱱᱟᱣ ᱟᱠᱟᱫᱼᱟ, ᱯᱩᱨᱟᱹ ᱯᱚᱞᱚᱝ ᱠᱚᱠᱚ ᱱᱟᱣᱟ ᱫᱷᱟᱨᱟ ᱜᱮ ᱠᱤᱨᱤᱧ ᱟᱠᱟᱫᱼᱟ᱾ ᱟᱨ ᱫᱟᱠᱟ ᱫᱚ ᱱᱟᱦᱟᱜ ᱮ ᱡᱚᱢ ᱦᱚᱪᱚᱧ ᱠᱟᱱᱟ ᱯᱟᱛᱲᱟ ᱫᱟᱠᱟ ᱟᱨ ᱤᱭᱟᱹ ᱱᱟᱦᱟᱜ ᱟᱹᱞᱩ ᱵᱷᱟᱡᱟ ᱟᱨ ᱵᱤᱞᱟᱹᱛᱤ ᱨᱟᱥᱮ ᱩᱛᱩ᱾ ᱟᱨ ᱱᱤᱛᱚᱜ ᱫᱚ ᱱᱟᱦᱟᱜ ᱥᱮᱛᱟᱜ ᱴᱟᱭᱤᱢ ᱪᱮ, ᱮᱱᱠᱷᱟᱱ ᱥᱮᱛᱟᱜ ᱴᱟᱭᱤᱢ ᱢᱟᱱᱮ ᱫᱚ 10 ᱵᱟᱡᱮ ᱯᱚᱨᱮ ᱦᱩᱭᱩᱜ ᱠᱟᱱᱟ᱾ ᱟᱫᱚ ᱫᱷᱤᱱᱟᱹᱝ ᱱᱟᱦᱟᱜ ᱡᱤᱞ ᱫᱟᱠᱟ ᱫᱚ ᱡᱚᱢ ᱦᱚᱪᱚᱧᱟᱭ ᱢᱮᱱᱮᱫᱼᱟ᱾ ᱦᱳᱭ, ᱟᱨ ᱱᱤᱛᱚᱜ ᱡᱚᱢ ᱵᱟᱲᱟ ᱞᱮᱜᱮ ᱞᱤᱧ᱾ ᱟᱨ ᱛᱮᱦᱮᱧ ᱫᱚ ᱱᱟᱦᱟᱜ ᱪᱮᱫ ᱦᱚᱸ ᱠᱟᱹᱢᱤ ᱠᱚᱫᱚ ᱵᱟᱹᱞᱤᱧ ᱠᱟᱹᱢᱤᱭᱟ, ᱛᱮᱦᱮᱧ ᱫᱚ ᱜᱤᱛᱤᱡ ᱫᱩᱲᱩᱵ ᱜᱮ ᱱᱟᱦᱟᱜ ᱠᱟᱹᱢᱤ ᱫᱚ᱾ ᱟᱨ ᱜᱟᱯᱟ ᱥᱮᱛᱟᱜ ᱨᱮ ᱱᱟᱦᱟᱜ ᱞᱮ ᱚᱰᱚᱠᱚᱜᱼᱟ ᱟᱞᱮ ᱦᱚᱸ ᱵᱚᱞ ᱮᱱᱮᱡ᱾ ᱟᱨ ᱛᱮᱦᱮᱧ ᱢᱟ ᱱᱟᱦᱟᱜ ᱨᱚᱧᱡᱤᱛ ᱛᱟᱠᱚ ᱚᱲᱟᱜ ᱨᱮᱜᱮᱧ ᱵᱟᱥᱟᱜᱼᱟ ᱱᱟᱦᱟᱜ, ᱛᱟᱦᱮᱱᱟᱹᱧ᱾ ᱟᱨ ᱴᱷᱤᱠ ᱜᱮᱭᱟ, ᱚᱱᱮ ᱚᱱᱠᱟ ᱱᱤᱛᱚᱜ ᱡᱚᱢ ᱞᱤᱧ ᱮᱦᱚᱵ ᱞᱮᱜᱮ᱾ ᱟᱨ ᱱᱤᱛᱚᱜ ᱫᱚ ᱱᱟᱦᱟᱜ ᱞᱤᱧ ᱥᱮᱱᱚᱜ ᱠᱟᱱᱟ ᱦᱩᱞᱫᱤ ᱵᱟᱡᱟᱨ ᱦᱟᱛᱟ ᱥᱮᱫ, ᱮᱱᱛᱮ ᱫᱟᱬᱟ ᱵᱟᱲᱟ ᱧᱚᱜ᱾ ᱚᱲᱟᱜ ᱨᱮᱦᱚᱸ ᱛᱟᱦᱮᱸ ᱛᱟᱦᱮᱸ ᱛᱮ ᱟᱹᱲᱤᱥ ᱜᱮ ᱵᱩᱡᱷᱟᱹᱜ ᱠᱟᱱᱟ, ᱟᱫᱚ ᱱᱚᱛᱮ ᱫᱟᱬᱟ ᱵᱟᱲᱟ ᱱᱟᱦᱟᱜ ᱟᱹᱜᱩ ᱧᱚᱜᱤᱧ ᱠᱟᱱᱟ, ᱱᱚᱛᱮ ᱠᱚ ᱧᱮᱞ ᱵᱟᱲᱟ ᱧᱚᱜ ᱦᱚᱪᱚᱧ ᱠᱟᱱᱟ᱾ ᱱᱩᱭ ᱫᱚ ᱱᱟᱦᱟᱜ ᱦᱩᱭᱩᱜ ᱠᱟᱱᱟ ᱨᱚᱧᱡᱤᱛ ᱢᱟᱨᱰᱤ, ᱟᱨ ᱟᱹᱰᱤ ᱯᱷᱨᱮᱥ ᱠᱚᱲᱟ ᱠᱟᱱᱟᱭ ᱥᱮ, ᱠᱟᱹᱴᱤᱡ ᱡᱚᱦᱟ ᱠᱚ ᱠᱟᱹᱴᱤᱡ ᱪᱤᱠᱟᱹᱬ ᱵᱟᱲᱟ ᱧᱚᱜᱮᱜᱼᱟ᱾ ᱦᱤᱨᱳ ᱢᱟᱱᱮ ᱦᱤᱨᱳ, ᱟᱨ ᱢᱩᱰᱨᱟᱹ ᱦᱚᱸ ᱟᱹᱰᱤ ᱩᱱᱤ ᱤᱭᱟᱹ ᱞᱮᱠᱟ ᱞᱤᱧ ᱢᱩᱰᱨᱟᱹ ᱦᱚᱪᱚᱭᱮ ᱠᱟᱱᱟ ᱱᱟᱦᱟᱜ, ᱪᱤᱞᱤ ᱠᱚ ᱢᱮᱛᱟᱭᱟ ᱩᱱᱤ, ᱯᱚᱜᱽᱵᱟ᱾ ᱟᱨ ᱦᱚᱲ ᱦᱚᱸ ᱦᱮᱸᱫᱮ ᱫᱷᱟᱨᱟ ᱧᱚᱜ ᱜᱮᱭᱟ ᱪᱮ, ᱱᱟᱥᱮᱱᱟᱜ ᱚᱱᱟ ᱯᱷᱮᱥ ᱣᱟᱥ ᱛᱮ ᱮᱥᱮᱞ ᱧᱚᱜ ᱦᱚᱪᱚᱭ ᱠᱟᱱᱟ ᱱᱟᱦᱟᱜ ᱞᱤᱧ᱾ ᱟᱨ ᱦᱮᱡ ᱟᱠᱟᱱᱟᱞᱤᱧ ᱱᱤᱛᱚᱜ ᱦᱟᱛᱟ ᱨᱮ᱾ ᱟᱨ ᱱᱚᱣᱟ ᱥᱮᱞᱩᱱ ᱨᱮᱱᱟᱜ ᱧᱩᱛᱩᱢ ᱫᱚ ᱵᱤᱵᱮᱠ ᱥᱮᱞᱩᱱ᱾ ᱵᱤᱵᱮᱠ ᱥᱮᱞᱩᱱ ᱠᱟᱱᱟ ᱱᱚᱣᱟ ᱦᱟᱛᱟ᱾ ᱫᱤᱯᱚᱠ, ᱫᱤᱯᱚᱠ᱾ ᱫᱤᱯᱚᱠ ᱯᱷᱟᱨᱵᱚᱞ ᱥᱮᱞᱩᱱ ᱠᱟᱱᱟ ᱱᱚᱣᱟ ᱫᱚ, ᱦᱟᱛᱟ ᱨᱮ ᱱᱟᱦᱟᱜ ᱢᱮᱱᱟᱜᱼᱟ᱾ ᱟᱨ ᱯᱩᱨᱟᱹ ᱫᱟᱬᱟ ᱵᱟᱲᱟ ᱧᱚᱜ ᱦᱚᱪᱚᱧ ᱠᱟᱱᱟ ᱱᱚᱣᱟ ᱦᱟᱛᱟ ᱠᱚᱨᱮ ᱜᱮ᱾ ᱟᱨ ᱚᱱᱠᱟ ᱫᱟᱬᱟ ᱵᱟᱲᱟ ᱞᱮᱠᱷᱟᱱ ᱡᱟᱭᱜᱟ ᱠᱚᱢᱟ ᱵᱟᱹᱪᱩᱜᱼᱟ, ᱟᱨ ᱥᱩᱨ ᱠᱚᱨᱮ ᱡᱟᱛᱨᱟ ᱯᱟᱛᱟ ᱦᱚᱸ ᱵᱟᱭ ᱦᱩᱭᱩᱜ ᱠᱟᱱᱟ᱾ ᱮᱱᱠᱷᱟᱱ ᱛᱮᱦᱮᱧᱟᱜ ᱫᱤᱱ ᱫᱚ ᱱᱚᱣᱟ ᱦᱟᱛᱟ ᱥᱮᱫ ᱠᱚᱜᱮ ᱫᱟᱬᱟ ᱵᱟᱲᱟᱭ ᱟᱹᱜᱩ ᱧᱚᱜ ᱟᱠᱟᱫᱤᱧᱟ᱾ ᱟᱨ ᱢᱩᱸᱰᱨᱟᱹ ᱵᱟᱲᱟ ᱦᱩᱭᱮᱱ ᱠᱷᱟᱱ ᱟᱨᱦᱚᱸ ᱞᱤᱧ ᱩᱴᱷᱟᱹᱣᱟ᱾ ᱟᱨ ᱛᱮᱦᱮᱧ ᱫᱚ ᱥᱤᱢ ᱡᱤᱞ ᱠᱚ ᱱᱟᱦᱟᱜ ᱞᱤᱧ ᱤᱫᱤ ᱛᱚᱨᱟᱭᱟ ᱱᱚᱛᱮ ᱠᱷᱚᱱᱟᱜ ᱜᱮ᱾ ᱟᱨ ᱟᱬᱜᱟ ᱫᱷᱟᱨᱟ ᱨᱮ ᱤᱥᱤᱱ ᱵᱟᱲᱟ ᱠᱟᱛᱮᱫ, ᱡᱚᱢ ᱵᱟᱲᱟ ᱠᱟᱛᱮᱫ ᱱᱟᱦᱟᱜ ᱡᱟᱹᱯᱤᱫ ᱦᱩᱭᱩᱜᱼᱟ, ᱪᱮᱫᱟᱜ ᱥᱮ ᱜᱟᱯᱟ ᱢᱮᱪ ᱢᱮᱱᱟᱜᱼᱟ ᱪᱮ, ᱞᱟᱹᱴᱩ ᱴᱩᱨᱱᱟᱢᱮᱱᱴ ᱠᱟᱱᱟ᱾ ᱟᱨ ᱱᱚᱛᱮ ᱱᱟᱦᱟᱜ ᱡᱟᱦᱟᱸ ᱯᱟᱹᱪᱷᱞᱟᱹ ᱥᱮᱫ ᱚᱱᱟ ᱧᱮᱞᱮᱫᱼᱟ ᱯᱮ, ᱚᱱᱟ ᱫᱚ ᱮᱱᱛᱮ ᱫᱚ ᱪᱟᱭᱵᱟᱥᱟ ᱥᱮᱱ ᱠᱟᱱᱟ᱾ ᱟᱨ ᱱᱚᱣᱟ ᱱᱟᱦᱟᱜ ᱦᱟᱛᱟ, ᱮᱱᱛᱮ ᱫᱚ ᱱᱟᱦᱟᱜ ᱤᱭᱟᱹ ᱠᱟᱱᱟ, ᱦᱟᱛᱟ ᱮᱱᱛᱮ ᱵᱚᱥ ᱥᱴᱚᱯᱮᱡᱽ ᱠᱟᱱᱟ ᱱᱟᱦᱟᱜ, ᱮᱱᱛᱮ ᱨᱮ ᱵᱚᱥ ᱠᱚ ᱛᱤᱸᱜᱩᱱᱟ᱾ ᱟᱨ ᱯᱩᱨᱟᱹ ᱯᱷᱮᱥ ᱣᱟᱥ ᱵᱟᱲᱟ ᱦᱩᱭᱱᱟ ᱟᱨ ᱟᱹᱰᱤ ᱦᱤᱨᱳ ᱧᱮᱞᱚᱜ ᱠᱟᱱᱟ᱾ ᱯᱚᱜᱽᱵᱟ ᱥᱴᱟᱭᱤᱞ ᱤᱧ ᱢᱩᱰᱨᱟᱹᱭ ᱠᱟᱱᱟ ᱛᱟᱦᱮᱸᱫ, ᱟᱫᱚ ᱥᱟᱦᱨᱩᱠᱷ ᱠᱷᱟᱱ ᱞᱮᱠᱟ ᱠᱚ ᱢᱩᱰᱨᱟᱹ ᱠᱟᱫᱮᱭᱟ᱾ ᱟᱹᱰᱤ ᱦᱤᱨᱳᱢ ᱧᱮᱞᱚᱜ ᱠᱟᱱ ᱫᱚ, ᱡᱚᱦᱟ ᱠᱚ ᱟᱹᱰᱤ ᱪᱤᱠᱟᱹᱬ ᱜᱮ᱾ ᱤᱧ ᱦᱚᱧ ᱯᱷᱮᱥ ᱣᱟᱥ ᱧᱚᱜᱼᱟ ᱪᱮ ᱪᱮᱫ ᱞᱮᱠᱟ? ᱦᱮᱸ? ᱡᱚᱦᱟ ᱠᱚᱢᱟ ᱪᱚᱠᱲᱮ ᱪᱟᱵᱟ ᱟᱠᱟᱱᱟ, ᱠᱤᱪᱷᱤ ᱨᱮᱦᱚᱸ ᱪᱤᱠᱟᱹᱬ ᱫᱷᱟᱨᱟ ᱧᱮᱞ ᱧᱚᱜᱚᱜᱼᱟ᱾ ᱵᱚᱞ ᱮᱱᱮᱡ ᱛᱮ ᱡᱚᱦᱟ ᱠᱚ ᱪᱚᱠᱲᱮ ᱦᱩᱭᱩᱜ ᱠᱟᱱᱟ᱾ ᱟᱨ ᱨᱩᱯᱮᱢ ᱡᱚᱛᱚᱱ ᱠᱷᱟᱱ ᱫᱚ ᱵᱚᱞ ᱮᱱᱮᱡ ᱵᱟᱢ ᱫᱟᱲᱮᱭᱟᱜ ᱫᱚ, ᱚᱱᱟ ᱦᱚᱸ᱾ ᱱᱤᱛᱚᱜ ᱫᱚ ᱱᱟᱦᱟᱜ ᱞᱤᱧ ᱰᱤᱱᱟᱨ ᱧᱚᱜᱮᱜᱼᱟ ᱟᱹᱭᱩᱵ ᱵᱮᱲᱟ᱾ ᱱᱤᱛᱚᱜ ᱫᱚ ᱨᱚᱧᱡᱤᱛ ᱢᱟᱨᱰᱤ ᱛᱮᱠᱚ ᱚᱲᱟᱜ ᱨᱮᱜᱮ ᱱᱟᱦᱟᱜ ᱢᱮᱱᱟᱜ ᱞᱤᱧᱟ᱾ ᱟᱨ ᱱᱤᱛᱚᱜ ᱱᱟᱦᱟᱜ ᱫᱟᱠᱟ ᱠᱚ ᱡᱚᱢ ᱵᱟᱲᱟ ᱠᱟᱛᱮ ᱱᱟᱦᱟᱜ ᱞᱤᱧ ᱡᱟᱹᱯᱤᱫᱟ᱾ ᱟᱨ ᱛᱮᱦᱮᱧ ᱫᱚ ᱱᱟᱦᱟᱜ ᱛᱟᱵᱚᱱ 30 ᱛᱟᱹᱨᱤᱠᱷ ᱠᱟᱱᱟ᱾ ᱟᱨ ᱜᱟᱯᱟ 31 ᱛᱟᱹᱨᱤᱠᱷ ᱱᱟᱦᱟᱜ ᱥᱮᱛᱟᱜ ᱨᱮ ᱯᱩᱨᱱᱟᱯᱩᱨᱤ ᱵᱚᱞ ᱮᱱᱮᱡ ᱞᱮ ᱥᱮᱱᱚᱜᱼᱟ ᱵᱟᱨᱤᱯᱟᱫᱟ᱾ ᱚᱱᱟ ᱦᱤᱥᱟᱹᱵ ᱛᱮ ᱱᱟᱦᱟᱜ ᱤᱧ ᱫᱚ ᱱᱚᱰᱮ ᱨᱚᱧᱡᱤᱛ ᱛᱮᱠᱚ ᱚᱲᱟᱜ ᱨᱮᱫᱚ ᱵᱟᱥᱟ ᱟᱠᱟᱱᱟᱹᱧ᱾ ᱟᱨ ᱨᱚᱧᱡᱤᱛ ᱛᱮ ᱢᱤᱛᱟᱹᱧ ᱠᱟᱱᱟ, "ᱫᱟᱫᱟ, ᱵᱟᱥᱟᱜ ᱢᱮᱥᱮ, ᱡᱤᱞᱤᱧ ᱩᱛᱩ ᱟᱢᱟ᱾" ᱟᱫᱚ ᱟᱹᱭᱩᱵ ᱵᱮᱲᱟ ᱱᱤᱛᱚᱜ ᱥᱤᱢ ᱡᱤᱞ, ᱫᱮᱥᱤ ᱥᱤᱢ ᱡᱤᱞ ᱩᱛᱩ ᱟᱠᱟᱫ ᱠᱚ᱾ ᱟᱨ ᱱᱤᱛᱚᱜ ᱡᱚᱢ ᱠᱷᱩᱣᱟᱹ ᱧᱚᱜᱤᱧ ᱠᱟᱱᱟ ᱠᱟᱹᱴᱤᱡ ᱱᱟᱦᱟᱜ᱾ ᱟᱨ ᱵᱚᱠᱚᱧ, ᱪᱮᱫ ᱞᱮᱠᱟ ᱢᱤᱫ ᱞᱮᱛᱟᱲ ᱵᱤᱡᱤ ᱨᱮᱜᱮᱢ ᱛᱟᱦᱮᱱ ᱠᱟᱱ ᱫᱚ? ᱵᱟᱹᱦᱩ ᱜᱮᱢ ᱩᱭᱦᱟᱹᱨᱮ ᱠᱟᱱᱟ ᱪᱮ? ᱟᱨ ᱵᱟᱹᱦᱩ ᱫᱚ ᱱᱟᱦᱟᱜ ᱮ ᱚᱲᱟᱜ ᱤᱫᱤ ᱦᱚᱴᱚ ᱟᱠᱟᱫᱮᱭᱟ, ᱟᱠᱚ ᱚᱲᱟᱜ ᱱᱟᱦᱟᱜ᱾ ᱟᱨ ᱮᱱᱠᱷᱟᱱ ᱱᱤᱛᱚᱜ ᱫᱚ ᱱᱟᱦᱟᱜ ᱟᱹᱞᱤᱧ ᱵᱟᱨ ᱦᱚᱲ ᱜᱮ ᱢᱮᱱᱟᱜ ᱞᱤᱧᱟ᱾ ᱟᱨ ᱱᱤᱛᱚᱜ ᱡᱚᱢ ᱵᱟᱲᱟ ᱠᱟᱛᱮᱫ ᱟᱹᱞᱤᱧ ᱦᱚᱸ ᱟᱨᱟᱢᱟᱞᱤᱧ᱾ ᱟᱨ ᱚᱱᱮ ᱚᱱᱠᱟ ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ᱾ ᱟᱨ ᱜᱟᱯᱟ ᱱᱮᱠᱥᱴ ᱵᱷᱤᱰᱤᱭᱳ ᱱᱟᱦᱟᱜ ᱯᱩᱨᱱᱟᱯᱟᱹᱱᱤ ᱵᱚᱞ ᱮᱱᱮᱡ ᱨᱮᱱᱟᱜ ᱵᱷᱤᱰᱤᱭᱳ ᱱᱟᱦᱟᱜ ᱪᱮᱫ ᱪᱮᱠᱟᱜ ᱠᱟᱱᱟ ᱛᱟᱞᱮ, ᱚᱱᱟ ᱵᱷᱤᱰᱤᱭᱳ ᱫᱚ ᱱᱟᱦᱟᱜ ᱱᱮᱠᱥᱴ ᱵᱷᱤᱰᱤᱭᱳ ᱱᱟᱦᱟᱜ ᱤᱧ ᱫᱮᱠᱷᱟᱣ ᱫᱟᱲᱮᱭᱟᱯᱮᱭᱟ ᱛᱟᱵᱚᱱ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱠᱚᱧ᱾ ᱢᱟ ᱥᱟᱱᱟᱢ ᱠᱚᱜᱮ ᱢᱩᱪᱟᱹᱫ ᱨᱮ ᱜᱩᱰ ᱱᱟᱭᱤᱴ ᱡᱚᱦᱟᱨ ᱧᱚᱜ ᱟᱠᱚ ᱢᱮ᱾ ᱱᱚᱣᱟ ᱵᱷᱤᱰᱤᱭᱳ ᱫᱚ ᱱᱚᱰᱮ ᱜᱮᱞᱟᱝ ᱢᱩᱪᱟᱹᱫ᱾ ᱡᱚᱦᱟᱨ ᱤᱧ ᱯᱟᱦᱴᱟ ᱥᱮᱫ ᱠᱷᱚᱱᱟᱜ᱾ ᱟᱨ ᱨᱟᱦᱟ ᱟᱲᱟᱝ ᱟᱨ ᱵᱟᱨ ᱯᱮ ᱯᱚᱫ ᱠᱤᱪᱷᱤ ᱞᱟᱹᱭ ᱧᱚᱜ ᱟᱠᱚ ᱢᱮ᱾ ᱟᱢᱟᱜ ᱢᱩᱪᱟᱹᱫ ᱨᱮ ᱥᱟᱱᱟᱢ ᱠᱚᱜᱮ ᱜᱩᱰ ᱱᱟᱭᱤᱴ ᱤᱱᱟᱹᱜ ᱜᱮ ᱢᱮᱛᱟ ᱠᱚᱢ, ᱟᱨ ᱠᱤᱪᱷᱩ ᱞᱟᱹᱭ ᱧᱚᱜ ᱟᱠᱚ ᱢᱮ᱾ ᱟᱨ ᱪᱮᱫ ᱤᱧ ᱢᱮᱱᱟ, ᱜᱟᱯᱟ ᱜᱮ᱾ ᱪᱮᱫ ᱪᱤᱠᱟᱹᱜ ᱠᱟᱱᱟ ᱜᱟᱯᱟ ᱢᱮᱪ ᱜᱮ ᱱᱟᱜ᱾ ᱵᱟᱥᱟ ᱟᱠᱟᱫᱤᱧᱟᱭ ᱟᱹᱰᱤ ᱫᱤᱱ ᱯᱚᱨᱮ ᱱᱟᱜ ᱱᱚᱣᱟ ᱨᱚᱧᱡᱤᱛ ᱛᱮᱠᱚ ᱚᱲᱟᱜ ᱨᱮᱫᱚ ᱱᱟᱜ ᱯᱷᱟᱥᱴ ᱴᱟᱭᱤᱢ᱾ ᱛᱮᱦᱮᱧ ᱯᱷᱟᱥᱴ ᱵᱟᱨ ᱱᱟᱜ ᱦᱤᱡᱩᱜ ᱠᱟᱱᱟᱭ᱾ ᱯᱷᱟᱥᱴ ᱴᱟᱭᱤᱢ ᱡᱤᱞ ᱮ ᱩᱛᱩ ᱟᱹᱫᱤᱧᱟ ᱟᱹᱭᱩᱵ ᱵᱮᱲᱟ, ᱫᱮᱥᱤ ᱥᱤᱢ ᱡᱤᱞ᱾ ᱟᱨ ᱤᱧ ᱱᱟᱜ ᱟᱞᱮ ᱚᱲᱟᱜ ᱱᱟᱜ ᱮᱢ ᱥᱮᱱᱚᱜ ᱠᱷᱟᱱ ᱫᱚ ᱱᱟᱜ ᱥᱤᱢᱤᱧ ᱜᱚᱡ ᱟᱢᱟ ᱱᱟᱜ 2 ᱠᱤᱞᱳ ᱵᱟᱞᱟ, ᱟᱞᱚᱢ ᱪᱤᱱᱛᱟᱹᱭᱟ᱾ ᱟᱫᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱥᱟᱱᱟᱢ ᱠᱚᱜᱮ ᱢᱩᱪᱟᱹᱫ ᱨᱮ ᱛᱟᱵᱚᱱ ᱡᱚᱦᱟᱨ᱾